ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱡᱚᱛᱚ ᱜᱮ ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱤᱧᱟᱹᱜ ᱱᱚᱣᱟ ᱡᱤᱭᱚᱱ ᱨᱮᱭᱟᱜ ᱦᱚᱨ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱟᱛᱟᱝ ᱮᱫ ᱯᱮ ᱠᱟᱱᱟ᱾ ᱛᱮᱦᱮᱧ ᱠᱷᱟᱴᱚ ᱛᱮ ᱤᱥᱚᱨᱟᱜ ᱠᱟᱛᱷᱟ ᱜᱟᱞᱢᱟᱨᱟᱣ ᱨᱮᱭᱟᱜ ᱤᱧ ᱦᱩᱫᱤᱥ ᱠᱟᱫᱟ, ᱟᱨ ᱚᱱᱟ ᱫᱚ ᱥᱟᱱᱟᱢ ᱠᱚᱵᱚᱱ ᱵᱟᱰᱟᱭᱟ, ᱚᱱᱟ ᱫᱚ ᱯᱟᱹᱦᱤᱞ ᱠᱚᱨᱤᱱᱛᱷᱤ ᱛᱮᱥᱟᱨᱟᱜ ᱦᱟᱹᱴᱤᱧ ᱨᱮᱭᱟᱜ 16 ᱟᱨ 17 ᱨᱮᱭᱟᱜ ᱠᱟᱛᱷᱟ ᱤᱧ ᱜᱟᱯᱟᱞᱢᱟᱨᱟᱣ ᱵᱚᱱᱟ᱾ ᱟᱫᱚ ᱠᱷᱟᱴᱚ ᱛᱮ ᱡᱤᱥᱩ ᱧᱩᱛᱩᱢ ᱛᱮ ᱚᱱᱟᱧ ᱯᱟᱲᱦᱟᱣ ᱟᱸᱡᱚᱢ ᱵᱚᱱᱟ᱾ ᱟᱨ ᱚᱱᱟ ᱨᱮᱭᱟᱜ ᱢᱚᱛᱞᱚᱵ ᱫᱚ ᱦᱩᱭᱩᱜ ᱠᱟᱱᱟ ᱤᱥᱚᱨᱟᱜ ᱢᱚᱱᱫᱤᱨ᱾ ᱱᱚᱝᱠᱟ ᱚᱞ ᱟᱠᱟᱱᱟ, ᱪᱮᱫ ᱵᱟᱯᱮ ᱵᱟᱰᱟᱭᱟ ᱤᱥᱚᱨᱟᱜ ᱢᱚᱱᱫᱤᱨ ᱠᱟᱱᱟ ᱯᱮ, ᱟᱨ ᱤᱥᱚᱨ ᱨᱮᱱ ᱡᱤᱣ ᱟᱯᱮ ᱨᱮ ᱛᱷᱟᱢ ᱜᱟᱹᱰᱤ ᱟᱠᱟᱱᱟ ᱢᱮᱱᱛᱮ? ᱡᱟᱦᱟᱸᱭ ᱜᱮ ᱤᱥᱚᱨᱟᱜ ᱢᱚᱱᱫᱤᱨ ᱞᱮ ᱵᱟᱹᱲᱤᱡ, ᱤᱥᱚᱨ ᱫᱚ ᱩᱱᱤ ᱦᱚᱸᱭ ᱵᱟᱹᱲᱤᱡᱮᱭᱟ᱾ ᱮᱱᱛᱮ ᱤᱥᱚᱨᱟᱜ ᱢᱚᱱᱫᱤᱨ ᱫᱚ ᱥᱚᱱᱚᱛ ᱜᱮᱭᱟ, ᱟᱨ ᱚᱱᱟ ᱫᱚ ᱟᱯᱮ ᱜᱮ᱾ ᱟᱢᱮᱱ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮ ᱛᱷᱚᱲᱟ ᱛᱷᱚᱲᱤᱧ ᱞᱟᱹᱭ ᱡᱟᱹᱦᱤᱨ ᱵᱚᱱᱟ᱾ ᱥᱟᱹᱨᱤᱜᱮ ᱱᱚᱣᱟ ᱵᱤᱥᱚᱭ ᱨᱮ ᱟᱭᱢᱟ ᱦᱚᱲ ᱟᱭᱢᱟ ᱞᱮᱠᱟ ᱵᱚᱱ ᱟᱸᱡᱚᱢ ᱟᱠᱟᱫᱟ, ᱦᱩᱭ ᱫᱟᱲᱮᱭᱟᱜᱼᱟ, ᱥᱮ ᱟᱭᱢᱟ ᱞᱮᱠᱟᱱᱟᱜ ᱠᱟᱛᱷᱟ ᱵᱚᱱ ᱟᱸᱡᱚᱢ ᱟᱠᱟᱫᱟ, ᱥᱮ ᱤᱧ ᱦᱚᱧ ᱟᱸᱡᱚᱢ ᱟᱠᱟᱫᱟ᱾ ᱟᱨ ᱱᱚᱣᱟ ᱨᱮᱭᱟᱜ ᱵᱤᱥᱮᱥ ᱥᱮ ᱟᱥᱚᱞ ᱡᱟᱹᱨᱩᱲ ᱠᱟᱛᱷᱟ ᱫᱚ ᱪᱮᱫ ᱠᱟᱱᱟ, ᱛᱤᱱᱟᱹᱜ ᱦᱚᱲ ᱯᱮ ᱜᱟᱱᱰᱚᱱ ᱟᱠᱟᱫ ᱛᱟᱵᱚᱱᱟ? ᱟᱨ ᱟᱵᱚ ᱜᱟᱱᱰᱚᱱ ᱨᱮᱱᱟᱜ ᱟᱹᱰᱤ ᱡᱟᱹᱨᱩᱲ ᱢᱮᱱᱟᱜᱼᱟ ᱡᱮ ᱱᱚᱣᱟ ᱠᱚ ᱵᱤᱥᱚᱭ ᱨᱮ ᱢᱤᱢᱤᱫ ᱦᱚᱲ ᱪᱮᱫ ᱞᱮᱠᱟ ᱠᱚ ᱞᱟᱹᱭᱫᱟ ᱢᱮᱱᱛᱮ᱾ ᱟᱨ ᱱᱚᱰᱮ ᱵᱚᱱ ᱧᱟᱢ ᱮᱫᱟ, ᱱᱚᱰᱮ ᱫᱚ ᱱᱚᱝᱠᱟ ᱚᱞ ᱟᱠᱟᱱᱟ ᱡᱮ ᱪᱮᱫ ᱵᱟᱯᱮ ᱵᱟᱰᱟᱭᱟ ᱤᱥᱚᱨᱟᱜ ᱢᱚᱱᱫᱤᱨ ᱠᱟᱱᱟ ᱯᱮ ᱢᱮᱱᱛᱮ? ᱟᱵᱚ ᱫᱚ ᱢᱤᱫᱴᱮᱱ ᱤᱥᱚᱨᱟᱜ ᱢᱚᱱᱫᱤᱨ ᱠᱟᱱᱟ ᱵᱚᱱ, ᱟᱨ ᱤᱥᱚᱨ ᱨᱮᱱ ᱡᱤᱣ ᱫᱚ ᱟᱵᱚᱨᱮ ᱢᱮᱱᱟᱭᱟ ᱢᱮᱱᱛᱮ ᱱᱚᱣᱟ ᱵᱟᱵᱚᱱ ᱵᱟᱰᱟᱭᱟ᱾ ᱛᱮ ᱱᱚᱣᱟ ᱫᱚ ᱵᱟᱨᱭᱟ ᱠᱟᱛᱷᱟ ᱟᱨ ᱪᱮᱫ᱾ ᱟᱵᱚ ᱫᱚ ᱤᱥᱚᱨ ᱨᱮᱱ ᱢᱚᱱᱫᱤᱨ ᱠᱟᱱᱟ ᱵᱚᱱ, ᱟᱨ ᱤᱥᱚᱨ ᱨᱮᱱ ᱡᱤᱣ ᱫᱚ ᱟᱵᱚᱨᱮ ᱢᱮᱱᱟᱭᱟ᱾ ᱟᱨ ᱡᱟᱦᱟᱸᱭ ᱜᱮ ᱤᱥᱚᱨᱟᱜ ᱢᱚᱱᱫᱤᱨ ᱞᱮ ᱵᱟᱹᱲᱤᱡ, ᱩᱱᱤ ᱫᱚ ᱤᱥᱚᱨ ᱦᱚᱸᱭ ᱵᱟᱹᱲᱤᱡᱮᱭᱟ ᱢᱮᱱᱛᱮ᱾ ᱥᱟᱹᱨᱤᱜᱮ ᱱᱚᱣᱟ ᱨᱮᱭᱟᱜ ᱵᱤᱥᱮᱥ ᱠᱟᱛᱷᱟ ᱠᱚ ᱱᱚᱣᱟ ᱜᱮᱵᱚᱱ ᱟᱸᱡᱚᱢᱟ ᱥᱮᱵᱚᱱ ᱵᱩᱡᱷᱟᱹᱣᱟ᱾ ᱟᱭᱢᱟ ᱦᱚᱲ ᱠᱚ ᱞᱟᱹᱭᱟ ᱥᱮ ᱠᱚ ᱢᱮᱱᱟ, ᱡᱩᱫᱤ ᱛᱮᱦᱮᱧ ᱟᱢ ᱡᱩᱫᱤ ᱡᱟᱦᱟᱸᱭᱮ ᱵᱟᱹᱲᱤᱡ ᱞᱮᱢ ᱠᱷᱟᱱ, ᱟᱢ ᱡᱩᱫᱤ ᱡᱟᱦᱟᱸᱭᱮ ᱜᱚᱡ ᱞᱮᱢ ᱠᱷᱟᱱ, ᱩᱱᱤ ᱫᱚ ᱤᱥᱚᱨᱮ ᱜᱚᱡᱮᱭᱟ᱾ ᱟᱭᱢᱟ ᱫᱚᱢ ᱚᱱᱠᱟᱱᱟᱜ ᱠᱟᱛᱷᱟᱧ ᱟᱸᱡᱚᱢ ᱠᱟᱹᱫᱟᱹᱧ, ᱟᱯᱮ ᱯᱮ ᱟᱸᱡᱚᱢ ᱠᱟᱫᱟ ᱥᱮ ᱵᱟᱝ? ᱢᱮᱱᱠᱷᱟᱱ ᱚᱱᱠᱟᱱᱟᱜ ᱠᱟᱛᱷᱟᱧ ᱟᱸᱡᱚᱢ ᱠᱟᱫᱟ ᱡᱮ ᱢᱤᱫᱴᱮᱱ ᱤᱥᱟᱹᱭ ᱦᱚᱲ ᱡᱩᱫᱤ ᱢᱤᱫ ᱦᱚᱲᱮ ᱜᱚᱡ ᱞᱮᱠᱷᱟᱡ, ᱩᱱᱤ ᱫᱚ ᱤᱥᱚᱨᱮ ᱜᱚᱡᱮᱭᱟ᱾ ᱢᱮᱱᱠᱷᱟᱱ ᱱᱚᱣᱟ ᱵᱤᱥᱚᱭ ᱨᱮ ᱛᱤᱱᱟᱹᱜ ᱠᱷᱟᱹᱴᱤᱭᱟ, ᱚᱱᱟ ᱟᱵᱚ ᱟᱯᱱᱟᱨ ᱵᱚᱱ ᱦᱩᱫᱤᱥ ᱠᱟᱫᱟ ᱥᱮ ᱵᱟᱝ, ᱥᱮ ᱪᱮᱫ ᱮ ᱢᱮᱱᱫᱟ ᱚᱱᱟ ᱠᱟᱱ ᱜᱮᱭᱟ ᱥᱮ ᱵᱟᱝ ᱠᱟᱱᱟ? ᱛᱮ ᱱᱚᱣᱟ ᱵᱤᱥᱚᱭ ᱨᱮ ᱤᱧ ᱠᱷᱟᱴᱚ ᱛᱮᱧ ᱞᱟᱹᱭ ᱵᱚᱱᱟ, ᱟᱨ ᱱᱚᱣᱟ ᱫᱚ ᱱᱚᱝᱠᱟ ᱠᱟᱱ ᱜᱮᱭᱟ ᱡᱮ ᱤᱥᱚᱨᱟᱜ ᱢᱚᱱᱫᱤᱨ, ᱤᱥᱚᱨᱟᱜ ᱢᱚᱱᱫᱤᱨ ᱯᱟᱹᱣᱩᱞ ᱟᱯᱚᱥᱛᱚᱞ ᱫᱚ ᱱᱚᱰᱮ ᱪᱮᱫᱟᱜ ᱮ ᱢᱮᱱᱫᱟ, ᱟᱯᱮ ᱠᱟᱱᱟ ᱯᱮ ᱤᱥᱚᱨᱟᱜ ᱢᱚᱱᱫᱤᱨ ᱫᱚ? ᱟᱨ ᱱᱚᱰᱮ ᱫᱚ ᱵᱟᱨᱭᱟ ᱠᱟᱛᱷᱟ ᱢᱮᱱᱟᱜᱼᱟ, ᱢᱤᱫᱴᱮᱡ ᱫᱚ ᱢᱚᱱᱫᱤᱨ ᱠᱟᱱᱟ ᱯᱮ ᱟᱯᱮ, ᱟᱨ ᱫᱚᱥᱟᱨᱟᱜ ᱫᱚ ᱟᱯᱮ ᱨᱮ ᱥᱚᱱᱚᱛ ᱡᱤᱣ ᱛᱷᱟᱢ ᱜᱟᱹᱰᱤ ᱟᱠᱟᱱᱟᱭ᱾ ᱟᱨ ᱱᱚᱣᱟ ᱵᱤᱥᱚᱭ ᱨᱮ ᱛᱮᱵᱚᱱ ᱧᱮᱞᱟ, ᱤᱥᱚᱨᱟᱜ ᱢᱚᱱᱫᱤᱨ, ᱢᱤᱫ ᱠᱟᱛᱷᱟ ᱛᱮᱵᱚᱱ ᱢᱮᱱᱟ, ᱢᱚᱱᱫᱤᱨ ᱵᱚᱱ ᱨᱚᱲ ᱞᱮᱠᱷᱟᱡ ᱫᱚ ᱤᱥᱚᱨᱟᱜ ᱢᱚᱱᱫᱤᱨ ᱫᱚ ᱡᱮᱨᱩᱥᱟᱞᱮᱢ ᱢᱚᱱᱫᱤᱨ, ᱟᱨ ᱟᱵᱚ ᱫᱚ ᱚᱱᱟ ᱢᱚᱱᱫᱤᱨ ᱛᱩᱨᱩᱭ ᱢᱤᱫᱴᱮᱱ ᱯᱟᱹᱣᱩᱞ ᱟᱯᱚᱥᱛᱚᱞ ᱫᱚ ᱱᱚᱢᱩᱱᱟᱭ ᱟᱹᱜᱩᱭᱮᱫ ᱵᱚᱱᱟ᱾ ᱟᱨ ᱱᱚᱣᱟ ᱨᱮᱭᱟᱜ ᱠᱟᱛᱷᱟ ᱥᱮ ᱱᱚᱣᱟ ᱨᱮᱭᱟᱜ ᱵᱩᱡᱷᱟᱹᱣ ᱡᱩᱫᱤ ᱟᱵᱚ ᱵᱚᱱ ᱠᱷᱚᱡᱽ ᱠᱷᱟᱱ, ᱚᱱᱟ ᱵᱚᱱ ᱧᱟᱢᱟ᱾ ᱛᱮ ᱤᱥᱚᱨᱟᱜ ᱢᱚᱱᱫᱤᱨ ᱥᱮ ᱡᱮᱨᱩᱥᱟᱞᱮᱢ ᱢᱚᱱᱫᱤᱨ ᱨᱮᱱᱟᱜ ᱚᱵᱚᱥᱛᱷᱟ ᱪᱮᱫ ᱦᱩᱭ ᱞᱮᱱᱟ ᱟᱨ ᱟᱵᱚᱣᱟᱜ ᱚᱵᱚᱥᱛᱷᱟ ᱪᱮᱫ ᱦᱩᱭᱩᱜᱼᱟ, ᱱᱚᱣᱟ ᱵᱟᱱᱟᱨ ᱫᱚ ᱢᱤᱫ ᱜᱮᱭᱟ ᱥᱮ ᱱᱚᱣᱟ ᱨᱮᱭᱟᱜ ᱱᱚᱢᱩᱱᱟ ᱠᱟᱱ ᱜᱮᱭᱟ᱾ ᱟᱵᱚ ᱵᱚᱱ ᱧᱮᱞᱟ ᱡᱮᱨᱩᱥᱟᱞᱮᱢ ᱢᱚᱱᱫᱤᱨ, ᱟᱨ ᱡᱮᱨᱩᱥᱟᱞᱮᱢ ᱢᱚᱱᱫᱤᱨ ᱫᱚ ᱚᱠᱟ ᱠᱷᱚᱱ ᱦᱮᱡ ᱞᱮᱱᱟ, ᱚᱱᱟ ᱟᱵᱚ ᱵᱚᱱ ᱧᱮᱞᱟ ᱡᱮ ᱫᱟᱹᱣᱩᱫ ᱨᱟᱡᱽ ᱫᱚ ᱛᱤᱱᱨᱮ ᱤᱥᱚᱨ ᱦᱚᱛᱮᱛᱮ ᱩᱱᱤ ᱨᱟᱡᱽ ᱮᱱᱟ, ᱟᱨ ᱤᱥᱚᱨᱟᱜ ᱫᱟᱭᱟ ᱞᱮᱠᱟᱛᱮ, ᱟᱨ ᱚᱱᱠᱟᱛᱮ ᱩᱱᱤ ᱫᱚ ᱢᱤᱫᱴᱮᱱ ᱢᱚᱡᱽ ᱢᱚᱡᱽ ᱚᱲᱟᱜ ᱠᱚᱭ ᱵᱮᱱᱟᱣ ᱠᱮᱫᱟ᱾ ᱟᱨ ᱩᱱᱤ ᱦᱩᱫᱤᱥ ᱠᱮᱫᱟ ᱡᱮ ᱤᱧ ᱫᱚ ᱢᱚᱡᱽ ᱫᱮᱵᱽᱫᱟᱨᱩ ᱚᱲᱟᱜ ᱠᱚᱨᱮᱧ ᱛᱟᱦᱮᱱ ᱠᱟᱱᱟ ᱟᱨ ᱤᱥᱚᱨᱟᱜ ᱥᱩᱱᱫᱩᱠ ᱫᱚ ᱴᱟᱺᱰᱤ ᱨᱮ ᱛᱟᱦᱮᱱ ᱠᱟᱱᱟ᱾ ᱟᱨ ᱚᱱᱟ ᱤᱭᱟᱹᱛᱮ ᱩᱱᱤ ᱫᱚ ᱤᱥᱚᱨᱟᱜ ᱚᱲᱟᱜ ᱵᱮᱱᱟᱣ ᱨᱮᱭᱟᱜ ᱮ ᱦᱩᱫᱤᱥ ᱞᱮᱫᱟ᱾ ᱚᱱᱟ ᱫᱚᱵᱚᱱ ᱧᱟᱢᱟ ᱫᱚᱥᱟᱨ ᱥᱟᱢᱩᱭᱮᱞ 7 ᱦᱟᱹᱴᱤᱧ ᱨᱮᱭᱟᱜ 1 ᱠᱷᱚᱱ 13 ᱫᱷᱟᱹᱵᱤᱡ, ᱥᱮ 1 ᱠᱷᱚᱱ ᱯᱮ ᱯᱟᱲᱦᱟᱣ ᱛᱟᱵᱚᱱ ᱠᱷᱟᱱ ᱚᱱᱟ ᱠᱟᱛᱷᱟ ᱟᱯᱮ ᱯᱮ ᱧᱟᱢ ᱛᱟᱵᱚᱱᱟ᱾ ᱟᱨ ᱚᱱᱟ ᱤᱭᱟᱹᱛᱮ ᱱᱚᱰᱮ ᱤᱥᱚᱨ ᱫᱚ ᱫᱟᱹᱣᱩᱫ ᱜᱮ ᱢᱮᱛᱟᱭ ᱠᱟᱱᱟ ᱡᱮ, ᱤᱧ ᱫᱚ ᱤᱥᱨᱟᱭᱮᱞ ᱠᱚ ᱢᱤᱥᱚᱨ ᱫᱤᱥᱚᱢ ᱠᱷᱚᱱᱤᱧ ᱩᱰᱩᱠ ᱟᱹᱜᱩ ᱠᱮᱫ ᱠᱚ ᱨᱮ ᱤᱧ ᱫᱚ ᱴᱟᱺᱰᱤ ᱨᱮᱜᱤᱧ ᱛᱟᱦᱮᱸ ᱠᱟᱱᱟ, ᱟᱨ ᱟᱢ ᱫᱚ ᱚᱲᱟᱜ ᱮᱢ ᱵᱮᱱᱟᱣ ᱟᱹᱧᱟᱹ ᱢᱮᱱᱫᱟ, ᱢᱮᱱᱠᱷᱟᱱ ᱤᱧ ᱜᱮ ᱟᱢ ᱚᱲᱟᱜ ᱤᱧ ᱵᱮᱱᱟᱣ ᱟᱢᱟ᱾ ᱟᱨ ᱱᱚᱣᱟ ᱜᱚᱜᱼᱟᱜ ᱨᱮᱵᱚᱱ ᱧᱮᱞᱟ ᱡᱮ 2 ᱥᱟᱢᱩᱭᱮᱞ 7 ᱨᱮᱭᱟᱜ 13 ᱨᱮᱵᱚᱱ ᱧᱮᱞ ᱞᱮᱠᱷᱟᱱ ᱩᱱᱤ ᱫᱚ ᱪᱮᱫ ᱮ ᱢᱮᱛᱟᱭ ᱠᱟᱱᱟ? ᱡᱮ ᱟᱢ ᱫᱚ ᱵᱟᱢ ᱵᱮᱱᱟᱣ ᱟᱹᱧᱟᱹ, ᱢᱮᱱᱠᱷᱟᱱ ᱟᱢ ᱛᱟᱭᱱᱚᱢ ᱨᱮ ᱟᱢᱨᱮᱱ ᱚᱠᱚᱭ ᱫᱚ ᱦᱚᱯᱚᱱ, ᱩᱱᱤ ᱜᱮ ᱦᱟᱸᱜ ᱮ ᱵᱮᱱᱟᱣ ᱟᱹᱧᱟᱹ᱾ ᱟᱨ ᱟᱵᱚ ᱛᱤᱨᱮ ᱱᱚᱣᱟ ᱡᱮᱨᱩᱥᱟᱞᱮᱢ ᱵᱚᱱ ᱧᱮᱞᱟ, ᱫᱟᱹᱣᱩᱫ ᱫᱚ ᱵᱟᱭ ᱵᱮᱱᱟᱣ ᱫᱟᱲᱮᱭᱟᱫᱟ, ᱢᱮᱱᱠᱷᱟᱱ ᱩᱱᱤ ᱨᱮᱱ ᱦᱚᱯᱚᱱ ᱥᱚᱞᱚᱢᱚᱱ ᱫᱚ ᱚᱱᱟᱭ ᱵᱮᱱᱟᱣ ᱠᱮᱫᱟ᱾ ᱟᱨ ᱵᱮᱱᱟᱣ ᱠᱮᱫ ᱛᱟᱭᱱᱚᱢ ᱨᱮ ᱛᱤᱱᱨᱮ ᱚᱱᱟ ᱠᱚ ᱩᱰᱷᱟᱹᱣ ᱮᱫᱟ, ᱟᱵᱚ ᱱᱚᱰᱮ ᱵᱚᱱ ᱧᱮᱞᱟ ᱤᱥᱚᱨ ᱴᱷᱮᱱ ᱥᱚᱞᱚᱢᱚᱱ ᱪᱮᱫ ᱮ ᱠᱚᱭ ᱞᱮᱫᱟ, ᱚᱱᱟ ᱟᱵᱚ ᱵᱚᱱ ᱧᱮᱞ ᱞᱮᱠᱷᱟᱱ ᱟᱵᱚ ᱵᱚᱱ ᱧᱟᱢᱟ 1 ᱨᱟᱡᱟ 9 ᱨᱮᱭᱟᱜ 1 ᱠᱷᱚᱱ 9 ᱫᱷᱟᱹᱵᱤᱡ ᱨᱮᱭᱟᱜ ᱠᱟᱛᱷᱟ᱾ ᱚᱸᱰᱮ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱡᱮ ᱥᱚᱞᱚᱢᱚᱱ ᱫᱚ ᱩᱱᱨᱮᱭ ᱢᱮᱱ ᱠᱮᱫᱟ, ᱚᱱᱟ ᱚᱲᱟᱜ ᱨᱮ ᱡᱩᱫᱤ ᱡᱟᱦᱟᱸᱭ ᱠᱚ ᱠᱚᱭ ᱥᱮ ᱚᱸᱰᱮ ᱩᱱᱠᱩ ᱟᱥᱨᱟᱭ ᱠᱚ ᱠᱷᱚᱡᱽ ᱞᱮᱱᱠᱷᱟᱱ, ᱯᱨᱚᱵᱷᱩ, ᱟᱢ ᱫᱚ ᱱᱚᱰᱮ ᱠᱷᱚᱱᱮᱢ ᱟᱸᱡᱚᱢ ᱛᱟᱠᱚᱣᱟ ᱟᱨ ᱚᱱᱟᱢ ᱯᱩᱨᱟᱹᱣ ᱟᱠᱚᱣᱟ ᱢᱮᱱᱛᱮ ᱩᱱᱤ ᱫᱚ ᱚᱱᱟᱭ ᱠᱚᱭ ᱞᱮᱫᱟ᱾ ᱟᱨ ᱯᱨᱚᱵᱷᱩ ᱦᱚᱸ ᱚᱱᱟᱜᱮ ᱢᱮᱛᱟᱣᱟᱫᱮᱭᱟ, ᱥᱟᱹᱨᱤᱜᱮ ᱚᱱᱟ ᱫᱚ ᱴᱷᱤᱠ ᱜᱮᱭᱟ ᱟᱨ ᱤᱧ ᱚᱱᱟᱧ ᱚᱱᱠᱟᱭᱟ, ᱢᱮᱱᱠᱷᱟᱱ ᱤᱧᱟᱹᱜ ᱦᱩᱠᱩᱢ ᱫᱚ ᱟᱯᱮ ᱫᱚᱦᱚᱭ ᱡᱟᱹᱨᱩᱲ ᱟᱯᱮᱭᱟ᱾ ᱟᱨ ᱡᱩᱫᱤ ᱟᱯᱮ ᱡᱩᱫᱤ ᱱᱚᱣᱟ ᱤᱧᱟᱹᱜ ᱦᱩᱠᱩᱢ ᱵᱟᱯᱮ ᱫᱚᱦᱚ ᱞᱮᱠᱷᱟᱱ ᱟᱨ ᱚᱱᱟ ᱞᱮᱠᱟ ᱵᱟᱯᱮ ᱪᱟᱞᱟᱣ ᱞᱮᱱᱠᱷᱟᱱ, ᱤᱧ ᱫᱚ ᱱᱚᱣᱟ ᱚᱲᱟᱜ ᱦᱚᱸᱧ ᱵᱟᱹᱲᱤᱡᱟ ᱟᱨ ᱟᱯᱮ ᱫᱚ ᱮᱴᱟᱜ ᱦᱚᱲ ᱴᱷᱮᱱ ᱠᱟᱹᱣᱛᱩᱠ ᱯᱮ ᱦᱩᱭᱩᱜᱼᱟ, ᱥᱮ ᱟᱯᱮ ᱫᱚᱯᱮ ᱵᱟᱰᱟᱭ ᱦᱚᱪᱚᱜᱼᱟ ᱡᱮ ᱱᱩᱠᱩ ᱫᱚ ᱤᱥᱥᱚᱨ ᱵᱟᱠᱚ ᱵᱚᱛᱚᱨ ᱟᱫᱮᱭᱟ ᱥᱮ ᱤᱥᱥᱚᱨ ᱠᱚ ᱵᱮᱠᱩᱥᱤ ᱦᱚᱪᱚ ᱠᱮᱫᱮᱭᱟ ᱢᱮᱱᱛᱮ᱾ ᱟᱵᱚ 1 ᱨᱟᱡᱟ 9 ᱨᱮᱭᱟᱜ 9 ᱦᱟᱹᱴᱤᱧ ᱨᱮ 8-9 ᱨᱮᱵᱚᱱ ᱧᱮᱞ ᱞᱮᱠᱷᱟᱱ ᱚᱱᱟ ᱵᱚᱱ ᱧᱟᱢᱟ᱾ ᱛᱮ ᱟᱵᱚ ᱱᱚᱰᱮ ᱵᱚᱱ ᱧᱮᱞ ᱮᱫᱟ ᱟᱨ ᱪᱮᱫ, ᱡᱩᱫᱤ ᱠᱤ ᱚᱱᱟ ᱡᱮᱨᱩᱥᱟᱞᱮᱢ ᱚᱠᱟᱴᱟᱜ ᱠᱚ ᱵᱮᱱᱟᱣ ᱠᱮᱫ ᱟᱨ ᱚᱸᱰᱮ ᱠᱷᱚᱱ ᱚᱠᱟ ᱠᱚ ᱠᱚᱭ, ᱩᱱᱠᱩ ᱠᱚ ᱠᱚᱭᱟ ᱤᱥᱥᱚᱨ ᱴᱷᱮᱱ, ᱚᱱᱟ ᱫᱚᱭ ᱟᱸᱡᱚᱢᱟ ᱟᱨ ᱚᱱᱟᱭ ᱯᱩᱨᱟᱹᱣ ᱠᱟᱛᱟ ᱠᱚᱣᱟ᱾ ᱚᱱᱟ ᱠᱟᱛᱷᱟ ᱤᱥᱥᱚᱨᱟᱜ ᱜᱚᱜᱼᱟ ᱢᱮᱱᱟᱜᱼᱟ᱾ ᱟᱨ ᱯᱨᱚᱵᱷᱩ ᱤᱥᱥᱚᱨ ᱦᱚᱸ ᱚᱱᱟᱜᱮ ᱢᱮᱛᱟ ᱠᱚᱣᱟ, ᱡᱩᱫᱤ ᱤᱧᱟᱹᱜ ᱢᱚᱱᱮ ᱞᱮᱠᱟ ᱯᱮ ᱪᱟᱞᱟᱜ ᱠᱷᱟᱱ, ᱤᱧ ᱫᱚ ᱟᱯᱮ ᱛᱷᱟᱢ ᱜᱟᱹᱰᱤ ᱦᱚᱪᱚ ᱯᱮᱭᱟᱹᱧ, ᱥᱮ ᱡᱚᱛᱚᱣᱟᱜ ᱜᱮ ᱤᱧᱤᱧ ᱯᱩᱨᱟᱹᱣ ᱛᱟᱯᱮᱭᱟ ᱟᱨ ᱵᱟᱹᱭᱨᱤ ᱠᱚ ᱠᱷᱚᱱ ᱦᱚᱸᱧ ᱨᱩᱠᱷᱤᱭᱟᱹ ᱯᱮᱭᱟ᱾ ᱢᱮᱱᱠᱷᱟᱱ ᱵᱟᱯᱮ ᱟᱸᱡᱚᱢ ᱞᱮᱠᱷᱟᱱ ᱫᱚ, ᱛᱚᱵᱮ ᱟᱯᱮ ᱞᱟᱹᱜᱤᱫ ᱢᱤᱫᱴᱮᱱ ᱫᱷᱚᱝᱥᱚ ᱜᱮ ᱦᱤᱡᱩᱜᱼᱟ᱾ ᱵᱚᱭᱦᱟ ᱢᱤᱥᱨᱟ ᱠᱚ, ᱟᱵᱚ ᱱᱚᱰᱮ ᱵᱚᱱ ᱧᱮᱞᱟ ᱡᱮ ᱩᱱᱠᱩ ᱫᱚ ᱦᱤᱡᱩᱜ ᱦᱤᱡᱩᱜ ᱛᱮ, ᱥᱮ ᱥᱚᱞᱚᱢᱚᱱ ᱦᱚᱸ ᱯᱨᱚᱵᱷᱩ ᱫᱚ ᱵᱟᱭ ᱠᱩᱥᱤ ᱦᱚᱪᱚ ᱞᱮᱫᱮᱭᱟ, ᱟᱨ ᱩᱱᱤ ᱛᱟᱭᱱᱚᱢ ᱨᱟᱡᱽ ᱠᱚᱦᱚᱸ ᱩᱱᱤ ᱵᱟᱠᱚ ᱠᱩᱥᱤ ᱦᱚᱪᱚ ᱞᱮᱫᱮᱭᱟ᱾ ᱟᱨ ᱚᱱᱟᱛᱮ ᱟᱵᱚ ᱵᱚᱱ ᱧᱮᱞᱟ, ᱫᱚᱥᱟᱨ ᱨᱟᱡᱟ 23 ᱨᱮᱱᱟᱜ 27 ᱨᱮᱵᱚᱱ ᱯᱟᱲᱦᱟᱣ ᱞᱮᱠᱷᱟᱱ, ᱚᱸᱰᱮ ᱵᱚᱱ ᱧᱟᱢᱟ, ᱚᱸᱰᱮ ᱫᱚ ᱡᱤᱦᱩᱫᱟ ᱨᱮᱱᱟᱜ ᱠᱟᱛᱷᱟᱭ ᱨᱚᱲ ᱮᱫᱟ ᱡᱮ ᱡᱤᱦᱩᱫᱟ ᱨᱮᱱ ᱦᱚᱲ ᱠᱚᱫᱚ ᱤᱥᱨᱟᱭᱮᱞ ᱨᱮᱱ ᱠᱚ ᱞᱮᱠᱟᱜᱮ ᱱᱩᱠᱩ ᱦᱚᱸ ᱤᱧ ᱠᱚ ᱵᱟᱹᱜᱤ ᱥᱟᱭᱟᱫᱤᱧᱟ, ᱟᱨ ᱚᱱᱟ ᱤᱭᱟᱹᱛᱮ ᱱᱚᱣᱟ ᱢᱚᱱᱫᱤᱨ ᱥᱮ ᱱᱩᱠᱩ ᱨᱮᱫᱚ ᱤᱧ ᱵᱟᱹᱧ ᱠᱩᱥᱤᱜᱼᱟ᱾ ᱟᱨ ᱚᱱᱟᱛᱮ ᱟᱵᱚ ᱵᱚᱱ ᱧᱮᱞ ᱞᱮᱠᱷᱟᱱ ᱵᱚᱱ ᱧᱮᱞᱟ ᱡᱮ ᱫᱚᱥᱟᱨ ᱵᱤᱵᱚᱨᱚᱱ 36 ᱨᱮᱭᱟᱜ 15-16 ᱨᱮ, ᱚᱸᱰᱮ ᱵᱚᱱ ᱧᱮᱞ ᱞᱮᱠᱷᱟᱱ, ᱟᱵᱚ ᱵᱚᱱ ᱧᱮᱞᱟ ᱡᱮ ᱩᱱᱠᱩ ᱴᱷᱮᱱ ᱫᱚ ᱡᱟᱣᱬᱮ ᱡᱟᱣᱬᱮ ᱯᱨᱚᱵᱷᱩ ᱨᱮᱱ ᱱᱟᱹᱵᱤ ᱠᱚᱠᱚ ᱦᱤᱡᱩᱜ ᱠᱟᱱ ᱛᱟᱦᱮᱱᱟ ᱟᱨ ᱠᱚ ᱞᱟᱹᱭ ᱟᱠᱚ ᱠᱟᱱ ᱛᱟᱦᱮᱱᱟ, "ᱟᱯᱮ ᱯᱮ ᱵᱷᱩᱞ ᱫᱟ, ᱟᱯᱮ ᱯᱮ ᱵᱟᱹᱲᱤᱡ ᱫᱟ, ᱟᱯᱮ ᱫᱚ ᱤᱥᱚᱨᱟᱜ ᱢᱚᱱᱮ ᱞᱮᱠᱟ ᱵᱟᱯᱮ ᱪᱟᱞᱟᱜ ᱠᱟᱱᱟ, ᱤᱥᱚᱨᱟᱜ ᱠᱟᱛᱷᱟ ᱵᱟᱯᱮ ᱟᱸᱡᱚᱢ ᱫᱟ, ᱟᱨ ᱚᱱᱟ ᱤᱭᱟᱹᱛᱮ ᱤᱥᱚᱨ ᱫᱚ ᱱᱚᱣᱟ ᱢᱚᱱᱫᱤᱨ ᱠᱚᱫᱚᱭ ᱫᱟᱢ ᱫᱟᱥᱤᱨᱟ ᱟᱨ ᱟᱯᱮ ᱫᱚ ᱮᱴᱟᱜ ᱦᱚᱲ ᱴᱷᱮᱱ ᱯᱮ ᱪᱟᱞᱚᱱ ᱤᱫᱤ ᱦᱚᱪᱚᱜᱼᱟ", ᱱᱚᱣᱟ ᱠᱟᱛᱷᱟᱭ ᱞᱟᱹᱭ ᱫᱟ᱾ ᱢᱮᱱᱠᱷᱟᱱ ᱱᱚᱰᱮ ᱵᱚᱱ ᱯᱟᱲᱦᱟᱣ ᱞᱮᱠᱷᱟᱱ ᱫᱚᱥᱟᱨ ᱵᱤᱵᱚᱨᱚᱱ 36 ᱨᱮᱱᱟᱜ 15-16 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱩᱱᱠᱩ ᱴᱷᱮᱱ ᱫᱚ ᱪᱮᱫ ᱨᱟᱱ ᱢᱩᱨᱜᱟᱹᱱ ᱜᱮ ᱵᱟᱹᱱᱩᱜᱼᱟ, ᱥᱮ ᱩᱱᱠᱩ ᱵᱩᱜᱤ ᱠᱚ ᱞᱟᱹᱜᱤᱫ ᱪᱮᱫ ᱦᱚᱸ ᱵᱟᱹᱱᱩᱜᱼᱟ, ᱪᱮᱫ ᱠᱟᱛᱷᱟ ᱦᱚᱸ ᱩᱱᱠᱩ ᱫᱚ ᱵᱟᱠᱚ ᱦᱟᱛᱟᱣ ᱮᱫᱟ᱾ ᱟᱨ ᱚᱱᱟ ᱤᱭᱟᱹᱛᱮ ᱚᱸᱰᱮ ᱵᱚᱱ ᱧᱮᱞᱟ ᱡᱮᱨᱩᱥᱟᱞᱮᱢ ᱢᱚᱱᱫᱤᱨ ᱫᱚ ᱫᱷᱟᱢ ᱫᱟᱥᱤᱨ ᱮᱱᱟ, ᱟᱨ ᱠᱟᱹᱞᱰᱤᱭᱟᱹ ᱦᱚᱲ ᱫᱚ ᱤᱥᱚᱨᱟᱜ ᱢᱚᱱᱮ ᱞᱮᱠᱟ ᱩᱱᱠᱩ ᱫᱚ ᱤᱥᱨᱟᱭᱮᱞ ᱠᱚ ᱥᱮ ᱡᱤᱦᱩᱫᱟ ᱨᱮᱱ ᱠᱚ ᱩᱱᱠᱩ ᱫᱚᱠᱚ ᱪᱟᱞᱚᱱ ᱤᱫᱤ ᱠᱮᱫ ᱠᱚᱣᱟ᱾ ᱛᱮ ᱱᱚᱰᱮ ᱠᱷᱚᱱ ᱟᱵᱚ ᱥᱤᱠᱷᱟᱹᱣᱱᱟ ᱪᱮᱫ ᱵᱚᱱ ᱧᱟᱢ ᱮᱫᱟ? ᱛᱮᱦᱮᱧ ᱟᱵᱚ ᱞᱟᱹᱜᱤᱫ ᱦᱚᱸ ᱚᱱᱟ ᱥᱤᱠᱷᱟᱹᱣᱱᱟ, ᱯᱟᱹᱣᱩᱞ ᱟᱯᱚᱥᱛᱚᱞ ᱫᱚᱭ ᱢᱮᱱᱫᱟ ᱡᱮ ᱟᱵᱚ ᱫᱚ ᱤᱥᱚᱨᱟᱜ ᱢᱚᱱᱫᱤᱨ ᱠᱟᱱᱟ ᱵᱚᱱ ᱟᱨ ᱟᱵᱚ ᱫᱚ ᱪᱮᱫ ᱤᱥᱚᱨᱟᱜ ᱠᱟᱛᱷᱟ ᱟᱵᱚ ᱵᱚᱱ ᱥᱮᱱᱟᱜ ᱠᱟᱱᱟ ᱥᱮ ᱩᱱᱤᱭᱟᱜ, ᱚᱠᱟ ᱫᱚ ᱵᱟᱭᱵᱮᱞ ᱠᱷᱚᱱ ᱟᱵᱚᱭ ᱞᱟᱹᱭ ᱟᱵᱚᱱ ᱠᱟᱱ ᱚᱱᱟ ᱠᱟᱛᱷᱟ ᱵᱚᱱ ᱢᱚᱱᱮᱭᱟᱜ ᱠᱟᱱᱟ ᱥᱮ ᱵᱟᱝ? ᱡᱩᱫᱤ ᱵᱟᱵᱚᱱ ᱢᱚᱱᱮᱭᱟᱜ ᱠᱟᱱ ᱠᱷᱟᱱ, 17 ᱦᱟᱹᱴᱤᱧ ᱨᱮ ᱢᱮᱱᱮᱫ ᱠᱟᱱ ᱞᱮᱠᱟ, ᱡᱮ ᱤᱥᱚᱨᱟᱜ ᱢᱚᱱᱫᱤᱨ ᱡᱩᱫᱤ ᱡᱟᱦᱟᱸᱭᱮ ᱵᱟᱹᱲᱤᱡ ᱠᱷᱟᱱ, ᱩᱱᱤ ᱫᱚ ᱚᱱᱟ, ᱩᱱᱤ ᱵᱟᱹᱲᱤᱡᱮᱭᱟ᱾ ᱫᱚᱥᱟᱨ ᱛᱮᱵᱚᱱ ᱧᱮᱞᱟ, ᱤᱥᱚᱨ ᱨᱮᱱ ᱡᱤᱣ ᱫᱚ ᱟᱯᱮ ᱨᱮ ᱢᱮᱱᱟᱭᱟ᱾ ᱛᱮᱦᱮᱧ ᱤᱥᱚᱨ ᱨᱮᱱ ᱡᱤᱣ ᱨᱮᱭᱟᱜ ᱠᱟᱛᱷᱟ ᱟᱵᱚ ᱵᱚᱱ ᱧᱮᱞ ᱞᱮᱠᱷᱟᱱ, ᱮᱯᱮᱥᱤᱭᱟ 1 ᱨᱮᱭᱟᱜ 13 ᱟᱨ 14 ᱨᱮᱵᱚᱱ ᱧᱮᱞ ᱞᱮᱠᱷᱟᱱ, ᱚᱸᱰᱮ ᱵᱚᱱ ᱧᱟᱢᱟ ᱡᱮ ᱟᱵᱚ ᱫᱚ ᱛᱤᱱᱨᱮ ᱡᱤᱥᱩ ᱵᱚᱱ ᱟᱸᱜᱚᱪ ᱠᱮᱫᱮᱭᱟ ᱟᱨ ᱩᱱ ᱠᱷᱚᱱ ᱜᱮ ᱢᱤᱫᱴᱮᱱ ᱡᱤᱣᱮ ᱮᱢᱟᱜ ᱵᱚᱱᱟ ᱟᱵᱚ ᱟᱹᱭᱩᱨ ᱵᱚᱱ ᱞᱟᱹᱜᱤᱫ᱾ ᱟᱨ ᱩᱱᱤ ᱫᱚ ᱪᱷᱟᱰᱟᱣ ᱨᱮᱭᱟᱜ ᱫᱤᱱ ᱫᱷᱟᱹᱵᱤᱡ, ᱢᱟᱱᱮ, ᱡᱤᱭᱚᱱ ᱫᱷᱟᱹᱵᱤᱡ ᱛᱮ ᱩᱱᱤ ᱟᱹᱭᱩᱨ ᱵᱚᱱᱟ᱾ ᱟᱨ ᱩᱱᱤ ᱫᱚ ᱵᱟᱭᱱᱟ ᱢᱮᱱ ᱠᱟᱛᱮ ᱟᱵᱚ ᱵᱚᱱ ᱵᱟᱰᱟᱭᱟ, ᱵᱟᱭᱱᱟ ᱫᱚ ᱟᱵᱚᱣᱟᱜ ᱞᱟᱭᱤᱯᱷ ᱞᱟᱹᱜᱤᱫ ᱫᱚ ᱵᱟᱝ ᱠᱟᱱᱟ᱾ ᱟᱨ ᱚᱱᱟ ᱵᱟᱭᱱᱟ ᱫᱚ ᱟᱵᱚ ᱵᱚᱱ ᱯᱩᱨᱟᱹᱣ ᱫᱟᱲᱮᱭᱟᱜ ᱠᱷᱟᱡ ᱫᱚ ᱴᱤᱠᱟᱹᱜᱼᱟ, ᱟᱨ ᱡᱩᱫᱤ ᱵᱟᱵᱚᱱ ᱯᱩᱨᱟᱹᱣ ᱫᱟᱲᱮᱭᱟᱜ ᱠᱷᱟᱡ ᱚᱱᱟ ᱫᱚ ᱚᱪᱚᱜᱚᱜᱼᱟ ᱥᱮ ᱚᱱᱟ ᱫᱚ ᱵᱟᱝ ᱯᱩᱨᱟᱹᱜᱼᱟ ᱢᱮᱱ ᱠᱟᱛᱮ ᱟᱵᱚ ᱵᱟᱭᱱᱟ ᱨᱮᱱᱟᱜ ᱠᱟᱛᱷᱟ ᱵᱚᱱ ᱵᱟᱰᱟᱭᱟ᱾ ᱟᱨ ᱚᱱᱟ ᱤᱭᱟᱹᱛᱮ ᱩᱱᱤ ᱫᱚ ᱥᱚᱱᱚᱛ ᱡᱤᱣᱤ ᱫᱚ ᱢᱤᱫᱴᱮᱱ ᱵᱟᱭᱱᱟ ᱢᱮᱱ ᱠᱟᱛᱮ ᱟᱵᱚ ᱟᱹᱭᱩᱨ ᱵᱚᱱ ᱞᱟᱹᱜᱤᱫ ᱟᱨ ᱚᱱᱟ ᱞᱮᱠᱟ ᱪᱟᱞᱟᱜ ᱞᱟᱹᱜᱤᱫ ᱩᱱᱤ ᱫᱚᱭ ᱮᱢ ᱠᱟᱜ ᱵᱚᱱᱟ᱾ ᱮᱯᱮᱥᱤᱭᱟ 4 ᱨᱮᱱᱟᱜ 30 ᱨᱮᱵᱚᱱ ᱧᱮᱞ ᱠᱷᱟᱡ ᱢᱮᱱᱫᱟ, ᱩᱱᱤ ᱥᱚᱱᱚᱛ ᱡᱤᱣᱤ ᱫᱚ ᱟᱞᱚᱯᱮ ᱢᱚᱱ ᱫᱩᱠ ᱦᱚᱪᱚᱭᱮᱭᱟ᱾ ᱚᱱᱟ ᱠᱟᱛᱷᱟ ᱵᱚᱱ ᱧᱮᱞᱟ, ᱡᱮᱥᱟᱭᱟ 63 ᱨᱮᱭᱟᱜ 10 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢᱟ, ᱩᱱᱠᱩ ᱫᱚᱠᱚ ᱴᱷᱚᱠ ᱠᱮᱫᱟ ᱟᱨ ᱯᱨᱚᱵᱷᱩ ᱠᱚ ᱵᱮᱠᱩᱥᱤ ᱦᱚᱪᱚ ᱠᱮᱫᱮᱭᱟ, ᱟᱨ ᱚᱱᱟ ᱤᱭᱟᱹᱛᱮ ᱩᱱᱤ ᱫᱚᱭ ᱟᱹᱪᱩᱨ ᱮᱱᱛᱮ ᱩᱱᱠᱩ ᱨᱮᱱ ᱵᱟᱹᱭᱨᱤ ᱦᱩᱭᱱᱟ ᱟᱨ ᱩᱱᱠᱩ ᱛᱮᱞᱮ ᱞᱟᱹᱲᱦᱟᱹᱭᱮᱱᱟ᱾ ᱥᱚᱱᱚᱛ ᱡᱤᱣᱤ ᱨᱮᱱᱟᱜ ᱠᱟᱛᱷᱟ ᱟᱵᱚ ᱱᱚᱣᱟ ᱵᱚᱱ ᱧᱮᱞ ᱮᱫᱟ ᱡᱮ ᱛᱤᱦᱤᱧ ᱥᱚᱱᱚᱛ ᱡᱤᱣᱤ ᱫᱚ ᱟᱵᱚᱨᱮ ᱢᱮᱱᱟᱭᱟ ᱟᱨ ᱪᱮᱫ ᱞᱮᱠᱟ ᱟᱵᱚ ᱫᱚ ᱩᱱᱤ ᱢᱟᱱᱚᱛᱤ ᱞᱟᱜᱟᱜᱼᱟ ᱥᱮ ᱩᱱᱤᱭᱟᱜ ᱦᱩᱠᱩᱢ ᱫᱚᱦᱚᱭ ᱞᱟᱜᱟᱜᱼᱟ ᱥᱮ ᱥᱚᱱᱚᱛ ᱡᱤᱣᱤ ᱫᱚ ᱟᱵᱚ ᱩᱨᱩᱢᱮ ᱡᱟᱹᱨᱩᱲ ᱛᱟᱵᱚᱱᱟ, ᱩᱱᱤᱭᱟᱜ ᱟᱹᱭᱩᱨ ᱠᱚ ᱵᱟᱰᱟᱭ ᱞᱟᱜᱟᱜ ᱛᱟᱵᱚᱱᱟ ᱟᱨ ᱚᱱᱠᱟᱛᱮ ᱥᱚᱱᱚᱛ ᱡᱤᱣᱤ ᱫᱚ ᱟᱵᱚᱨᱮ ᱛᱟᱦᱮᱱᱟ ᱟᱨ ᱟᱵᱚᱣᱟᱜ ᱢᱚᱱᱫᱤᱨ, ᱚᱠᱟ ᱫᱚ ᱤᱥᱚᱨᱟᱜ ᱢᱚᱱᱫᱤᱨ, ᱟᱵᱚᱣᱟᱜ ᱦᱚᱲᱢᱚ ᱟᱨ ᱡᱤᱣᱤ ᱫᱚ ᱵᱟᱧᱪᱟᱜ ᱛᱟᱵᱚᱱᱟ᱾ ᱱᱚᱰᱮ ᱵᱚᱱ ᱧᱮᱞᱟ ᱡᱮ ᱥᱟᱹᱨᱤᱜᱮ ᱥᱚᱱᱚᱛ ᱡᱤᱣᱤ ᱟᱵᱚ ᱵᱚᱱ ᱵᱮᱠᱩᱥᱤ ᱦᱚᱪᱚ ᱞᱮᱠᱷᱟᱱ ᱟᱵᱚᱨᱮᱱ ᱵᱟᱹᱭᱨᱤ ᱦᱩᱭᱩᱜᱼᱟ᱾ ᱱᱚᱣᱟ ᱱᱚᱢᱩᱱᱟ ᱞᱮᱠᱟᱛᱮ ᱵᱚᱱ ᱧᱮᱞ ᱞᱮᱠᱷᱟᱱ ᱥᱟᱹᱣᱩᱞᱟᱜ ᱠᱟᱛᱷᱟ ᱵᱚᱱ ᱧᱮᱞᱟ, 1 ᱥᱟᱢᱩଏᱞ 18 ᱨᱮᱱᱟᱜ 6 ᱠᱷᱚᱱ 10 ᱫᱷᱟᱹᱵᱤᱡ ᱚᱸᱰᱮ ᱵᱚᱱ ᱧᱮᱞ ᱞᱮᱠᱷᱟᱱ ᱩᱱᱤ ᱫᱚ ᱫᱟᱹᱣᱩᱫ ᱵᱤᱨᱳᱫᱷ ᱨᱮ ᱛᱤᱸᱜᱩᱭᱮᱱᱟ, ᱥᱮ ᱩᱱᱤ ᱫᱚ ᱤᱥᱚᱨᱮ ᱵᱮᱠᱩᱥᱤ ᱦᱚᱪᱚ ᱠᱮᱫᱮᱭᱟ ᱟᱨ ᱤᱥᱚᱨ ᱴᱷᱮᱱ ᱠᱷᱚᱱ ᱢᱤᱫᱴᱮᱱ ᱵᱟᱹᱲᱤᱡ ᱡᱤᱣᱮ ᱦᱮᱡ ᱮᱱᱟ ᱟᱨ ᱩᱱᱤ ᱫᱚ ᱩᱱᱤ ᱛᱟᱠᱞᱤᱯ ᱫᱮ ᱠᱟᱱ ᱛᱟᱦᱮᱸ ᱠᱟᱱᱟ᱾ ᱟᱨ ᱫᱚᱥᱟᱨᱟᱜ ᱵᱚᱱ ᱧᱮᱞ ᱞᱮᱠᱷᱟᱱ ᱟᱦᱟᱵ ᱨᱮᱭᱟᱜ ᱠᱟᱛᱷᱟ, ᱯᱟᱹᱦᱤᱞ ᱨᱟᱡᱟ 22 ᱦᱟᱹᱴᱤᱧ 20 ᱠᱷᱚᱱ 23 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱵᱚᱱ ᱧᱟᱢᱟ, ᱚᱸᱰᱮ ᱦᱚᱸ ᱟᱦᱟᱵ ᱫᱚ ᱚᱠᱚᱭᱮ ᱵᱩᱞᱟᱹᱣᱮᱭᱟ? ᱟᱨ ᱤᱥᱚᱨ ᱴᱷᱮᱱ ᱠᱷᱚᱱ ᱢᱤᱫᱴᱮᱱ ᱡᱤᱞ ᱦᱮᱡ ᱠᱟᱛᱮ ᱩᱱᱤ ᱫᱚ ᱩᱱᱤ ᱨᱮᱱ ᱱᱟᱭᱠᱮ ᱠᱚ ᱴᱷᱮᱱ ᱢᱤᱫᱴᱮᱱ ᱯᱷᱟᱹᱥᱤ ᱨᱮ ᱡᱤᱣᱤ ᱦᱩᱭᱱᱟ, ᱡᱮᱢᱚᱱ ᱟᱦᱟᱵ ᱠᱚ ᱵᱩᱞᱟᱹᱣᱮ᱾ ᱵᱚᱭᱦᱟ ᱢᱤᱥᱨᱟ, ᱛᱮᱦᱮᱧ ᱚᱱᱟᱛᱮ ᱟᱵᱚ ᱱᱚᱣᱟ ᱵᱚᱱ ᱧᱮᱞ ᱮᱫᱟ ᱡᱮ ᱤᱥᱚᱨ ᱨᱮᱱ ᱡᱤᱣ, ᱥᱚᱱᱚᱨ ᱡᱤᱣ ᱫᱚ ᱟᱞᱚᱵᱚᱱ ᱵᱮᱠᱩᱥᱤ ᱦᱚᱪᱚᱭ ᱢᱟ, ᱟᱨ ᱩᱱᱤᱭᱟᱜ ᱟᱹᱭᱩᱨᱟᱜ ᱠᱚ ᱡᱮᱢᱚᱱ ᱟᱵᱚ ᱵᱚᱱ ᱵᱟᱰᱟᱭ, ᱯᱨᱚᱵᱷᱩᱣᱟᱜ ᱠᱟᱛᱷᱟ ᱠᱚ ᱪᱮᱫ ᱞᱮᱠᱟ ᱟᱵᱚ ᱫᱚᱭ ᱞᱟᱹᱭ ᱟᱵᱚᱱ ᱠᱟᱱᱟ ᱟᱨ ᱪᱮᱫ ᱞᱮᱠᱟ ᱵᱚᱱ ᱟᱹᱭᱩᱨᱚᱜᱼᱟ, ᱚᱱᱟ ᱡᱮᱢᱚᱱ ᱵᱚᱱ ᱵᱩᱡᱷᱟᱹᱣ ᱧᱟᱢ᱾ ᱚᱱᱟᱛᱮ ᱱᱚᱰᱮ ᱯᱟᱹᱣᱩᱞ ᱟᱯᱚᱥᱛᱚᱞ ᱫᱚ ᱚᱱᱟ ᱠᱟᱛᱷᱟ ᱟᱵᱚᱭ ᱞᱟᱹᱭ ᱟᱵᱚᱱ ᱠᱟᱱᱟ ᱡᱮ ᱟᱵᱚ ᱫᱚ ᱤᱥᱚᱨᱟᱜ ᱢᱚᱱᱫᱤᱨ ᱠᱟᱱᱟ ᱵᱚᱱ, ᱟᱨ ᱚᱱᱟ ᱫᱚ ᱚᱠᱟᱴᱟᱜ ᱫᱚ ᱡᱮᱨᱩᱥᱟᱞᱮᱢ ᱢᱚᱱᱫᱤᱨ, ᱤᱥᱨᱟᱭᱮᱞ ᱦᱚᱲ ᱠᱚ, ᱡᱤᱦᱩᱫᱤ ᱨᱮᱱ ᱦᱚᱲ ᱠᱚᱫᱚ ᱤᱥᱚᱨᱟᱜ ᱢᱚᱱᱮ ᱵᱟᱠᱚ ᱯᱩᱨᱟᱹᱣ ᱫᱟᱲᱮᱭᱟᱫᱟ, ᱩᱱᱤᱭᱟᱜ ᱦᱩᱠᱩᱢ ᱠᱚ ᱵᱟᱠᱚ ᱫᱚᱦᱚ ᱞᱮᱫᱟ, ᱥᱮ ᱚᱠᱟ ᱠᱚᱫᱚ ᱱᱟᱵᱤ ᱠᱚ ᱡᱟᱣᱬᱮ ᱡᱟᱣᱬᱮ ᱠᱚ ᱞᱟᱹᱭ ᱠᱚ ᱠᱟᱱ ᱛᱟᱦᱮᱸ ᱠᱟᱱ, ᱟᱨ ᱚᱱᱟ ᱠᱚ ᱠᱚ ᱵᱮᱵᱟᱛᱟᱣ ᱠᱮᱫᱟ, ᱟᱨ ᱚᱱᱟ ᱤᱭᱟᱹᱛᱮ ᱚᱱᱟ ᱢᱚᱱᱫᱤᱨ ᱫᱚ ᱱᱚᱥᱴᱚᱭᱮᱱᱟ, ᱜᱟᱢ ᱫᱟᱥᱤᱨᱱᱟ, ᱟᱨ ᱟᱠᱚ ᱫᱚᱠᱚ ᱪᱟᱞᱚᱱ ᱤᱫᱤ ᱦᱚᱪᱚᱭᱮᱱᱟ᱾ ᱟᱨ ᱚᱱᱟᱜᱮ ᱛᱮᱦᱮᱧ ᱟᱵᱚᱭ ᱞᱟᱹᱭ ᱟᱵᱚᱱ ᱠᱟᱱᱟ ᱡᱮ ᱟᱵᱚ ᱦᱚᱸ ᱡᱩᱫᱤ ᱤᱥᱚᱨ ᱵᱚᱱ ᱵᱮᱢᱟᱱᱚᱛ ᱞᱮᱠᱷᱟᱱ, ᱩᱱᱤ ᱥᱚᱱᱚᱨ ᱡᱤᱣ ᱵᱚᱱ ᱵᱮᱠᱩᱥᱤ ᱦᱚᱪᱚ ᱞᱮᱠᱷᱟᱱ, ᱟᱵᱚᱣᱟᱜ ᱢᱚᱱᱫᱤᱨ ᱫᱚ ᱱᱚᱥᱴᱚᱜᱼᱟ᱾ ᱟᱵᱚᱣᱟᱜ ᱚᱠᱟᱴᱟᱜ ᱦᱚᱲᱢᱚ, ᱚᱠᱟᱴᱟᱜ ᱫᱚ ᱤᱥᱚᱨᱟᱜ ᱢᱚᱱᱫᱤᱨ ᱠᱟᱱᱟ ᱢᱮᱱᱛᱮ, ᱚᱱᱟ ᱡᱩᱫᱤ ᱟᱵᱚ ᱵᱚᱱ ᱵᱮᱵᱟᱛᱟᱣ ᱞᱮᱠᱷᱟᱱ ᱫᱚ ᱟᱵᱚᱣᱟᱜ ᱱᱚᱣᱟ ᱦᱚᱲᱢᱚ ᱫᱚ ᱱᱚᱥᱴᱚᱜᱼᱟ᱾ ᱚᱨᱛᱷᱟᱛ ᱡᱤᱣᱮᱫ ᱵᱤᱨᱤᱫᱚᱜ ᱫᱤᱱ ᱨᱮ ᱟᱵᱚᱣᱟᱜ ᱦᱚᱲᱢᱚ ᱫᱚ ᱱᱚᱥᱴᱚᱜᱼᱟ, ᱟᱨ ᱱᱚᱣᱟ ᱫᱚ ᱮᱴᱟᱜ ᱦᱚᱲ ᱴᱷᱮᱱ ᱪᱟᱞᱚᱱ ᱤᱫᱤ ᱦᱚᱪᱚᱜᱼᱟ, ᱩᱱᱤ ᱥᱚᱭᱛᱟᱱ ᱴᱷᱮᱱ ᱜᱮ, ᱚᱱᱮ ᱡᱟᱭᱡᱩᱜᱽ ᱱᱚᱨᱚᱠ ᱛᱮ᱾ ᱚᱱᱟᱛᱮ ᱠᱷᱟᱴᱚ ᱛᱮ ᱱᱚᱣᱟ ᱨᱮᱭᱟᱜ ᱵᱤᱥᱚᱭ ᱤᱧ ᱞᱟᱹᱭ ᱟᱵᱚᱱ ᱠᱟᱱᱟ ᱡᱮ ᱥᱟᱹᱨᱤᱜᱮ ᱛᱮᱦᱮᱧ ᱦᱚᱸ ᱵᱟᱭᱵᱮᱞ ᱫᱚ ᱟᱵᱚ ᱴᱷᱮᱱ ᱢᱮᱱᱟᱜᱼᱟ, ᱟᱨ ᱟᱵᱚ ᱵᱩᱡᱷᱟᱹᱣ ᱡᱚᱝ ᱨᱮᱭᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱨᱳᱢᱤᱭᱳ 10 ᱨᱮᱱᱟᱜ 9-10 ᱨᱮ ᱵᱚᱱ ᱧᱟᱢᱟ, ᱥᱮ 7-8 ᱠᱷᱚᱱ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱡᱮ ᱠᱟᱛᱷᱟ ᱫᱚ ᱟᱵᱚ ᱴᱷᱮᱱ ᱥᱩᱨ ᱜᱮᱭᱟ᱾ ᱚᱱᱟ ᱵᱩᱡᱷᱟᱹᱣ ᱞᱟᱹᱜᱤᱫ ᱚᱠᱚᱭ ᱦᱚᱸ ᱟᱞᱚᱵᱚᱱ ᱢᱮᱱ ᱢᱟ ᱡᱮ ᱯᱟᱛᱟᱞᱯᱩᱨᱤ ᱠᱷᱚᱱ ᱡᱤᱥᱩ ᱚᱠᱚᱭ ᱟᱹᱜᱩᱭᱟ, ᱥᱮᱨᱢᱟ ᱛᱮ ᱚᱠᱚᱭ ᱫᱮᱡ ᱨᱟᱠᱟᱵᱼᱟ᱾ ᱟᱵᱚ ᱴᱷᱮᱱ ᱥᱚᱫᱚᱨ ᱜᱮᱭᱟ, ᱚᱠᱛᱮ ᱱᱤᱛ ᱦᱚᱸ ᱢᱮᱱᱟᱜᱼᱟ᱾ ᱟᱵᱚ ᱚᱱᱟ ᱠᱚ ᱵᱟᱰᱟᱭ ᱞᱟᱹᱜᱤᱫ, ᱵᱩᱡᱷᱟᱹᱣ ᱞᱟᱹᱜᱤᱫ ᱜᱟᱜᱚᱪ ᱠᱟᱛᱮ ᱥᱚᱱᱚᱨ ᱡᱤᱣ ᱡᱮᱢᱚᱱ ᱟᱞᱚᱵᱚᱱ ᱵᱮᱠᱩᱥᱤ ᱦᱚᱪᱚᱭ᱾ ᱚᱠᱚᱭ ᱫᱚ ᱮᱯᱮᱥᱤᱭᱟ 1 ᱨᱮᱭᱟᱜ 13-14 ᱨᱮ ᱢᱮᱱᱮᱫ ᱠᱟᱱ ᱢᱤᱫᱴᱮᱱ ᱵᱟᱭᱱᱟ ᱠᱟᱱᱟᱭ, ᱩᱱᱤᱭᱟᱜ ᱯᱩᱨᱟᱹᱯᱩᱨᱤ ᱠᱩᱥᱤ ᱦᱚᱪᱚᱭ ᱥᱮᱫ ᱛᱮ ᱡᱮᱢᱚᱱ ᱟᱵᱚᱣᱟᱜ ᱫᱷᱟᱹᱨᱛᱤ ᱡᱤᱭᱚᱱ ᱵᱚᱱ ᱠᱷᱮᱢᱟᱣ ᱟᱨ ᱡᱤᱥᱩᱣᱟᱜ ᱫᱤᱱ ᱨᱮ ᱛᱤᱸᱜᱩ ᱴᱷᱟᱨᱟᱣ ᱟᱠᱟᱱ ᱵᱚᱱ ᱛᱟᱦᱮᱱ᱾ ᱚᱱᱟᱛᱮ ᱱᱚᱣᱟ ᱠᱟᱛᱷᱟ ᱠᱷᱚᱱ ᱟᱵᱚ ᱱᱚᱣᱟ ᱥᱤᱠᱷᱟᱹᱣᱱᱟ ᱵᱚᱱ ᱧᱟᱢ ᱮᱫᱟ ᱡᱮ ᱟᱵᱚ ᱚᱠᱟᱴᱟᱜ ᱫᱚ ᱢᱚᱱᱫᱤᱨ ᱮ ᱢᱮᱛᱟ ᱵᱚᱱ ᱠᱟᱱ, ᱤᱥᱚᱨᱟᱜ ᱢᱚᱱᱫᱤᱨ, ᱟᱨ ᱚᱱᱟ ᱫᱚ ᱥᱚᱱᱚᱛ ᱜᱮᱭᱟ᱾ ᱟᱨ ᱴᱷᱤᱠ ᱴᱷᱤᱠ ᱪᱟᱞᱟᱜ ᱥᱮᱫ ᱛᱮ ᱡᱮᱢᱚᱱ ᱱᱚᱣᱟ ᱢᱚᱱᱫᱤᱨ ᱫᱚ ᱟᱞᱚ ᱫᱷᱚᱝᱥᱚᱜ, ᱮᱱᱛᱮ ᱯᱨᱚᱵᱷᱩ ᱨᱮᱱ ᱡᱤᱣᱤ ᱟᱵᱚ ᱨᱮ ᱛᱟᱦᱮᱱᱟ᱾ ᱟᱨ ᱟᱵᱚᱣᱟᱜ ᱟᱛᱢᱟ ᱵᱟᱧᱪᱟᱣ ᱞᱟᱹᱜᱤᱫ ᱩᱱᱤ ᱫᱚ ᱢᱤᱫᱴᱮᱱ ᱵᱟᱭᱱᱟ ᱠᱟᱱᱟᱭ᱾ ᱚᱱᱟᱛᱮ ᱡᱤᱥᱩᱣᱟᱜ ᱫᱤᱱ ᱫᱷᱟᱹᱵᱤᱡ ᱡᱮᱢᱚᱱ ᱟᱵᱚ ᱚᱱᱟ ᱵᱩᱡᱷᱟᱹᱣ ᱠᱟᱛᱮ ᱵᱚᱱ ᱪᱟᱞᱟᱜ, ᱩᱱᱠᱩ ᱤᱥᱨᱟᱭᱮᱞ ᱥᱮ ᱡᱤᱦᱩᱫᱟ ᱨᱮᱱ ᱦᱚᱲ ᱞᱮᱠᱟ ᱡᱮᱢᱚᱱ ᱟᱞᱚ ᱵᱚᱱ ᱦᱩᱭᱩᱜ, ᱟᱨ ᱚᱱᱟ ᱢᱚᱱᱫᱤᱨ ᱫᱚ ᱟᱞᱚ ᱫᱷᱚᱝᱥᱚᱜ ᱛᱟᱵᱚᱱ᱾ ᱚᱱᱟ ᱜᱮ ᱛᱮᱦᱮᱧ ᱱᱟᱢᱩᱱᱟ ᱥᱮᱫ ᱛᱮ ᱟᱵᱚ ᱯᱟᱹᱣᱩᱞ ᱟᱯᱚᱥᱛᱚᱞᱮ ᱥᱤᱠᱷᱟᱹᱣᱮᱫ ᱵᱚᱱᱟ, ᱡᱮᱢᱚᱱ ᱚᱱᱟ ᱵᱚᱱ ᱥᱤᱠᱷᱟᱹᱣ ᱛᱮᱫ ᱛᱮ ᱟᱵᱚ ᱫᱚ ᱡᱟᱭᱡᱩᱜᱽ ᱡᱤᱭᱚᱱ ᱨᱮᱱ ᱟᱹᱭᱫᱟᱹᱨᱤ ᱠᱚᱵᱚᱱ ᱦᱩᱭᱩᱜᱼᱟ᱾ ᱟᱫᱚ ᱱᱤᱭᱟᱹ ᱠᱷᱟᱴᱚ ᱨᱚᱲ ᱠᱟᱛᱮ ᱤᱧ ᱢᱩᱪᱟᱹᱫ ᱮᱫ ᱛᱟᱵᱚᱱᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱡᱟᱦᱟᱱᱟᱜ ᱵᱟᱰᱟᱭ ᱡᱚᱝ ᱨᱮᱱᱟᱜ ᱡᱟᱹᱨᱩᱲ ᱡᱩᱫᱤ ᱡᱟᱦᱟᱸᱭ ᱵᱚᱱ ᱵᱩᱡᱷᱟᱹᱣ ᱠᱷᱟᱱ, ᱛᱚ ᱠᱚᱢᱮᱱᱴ ᱥᱮᱫ ᱛᱮ ᱟᱯᱮ ᱯᱮ ᱠᱩᱞᱤ ᱫᱟᱲᱮᱭᱟᱹᱧᱟᱹ, ᱟᱨ ᱫᱟᱲᱮᱭᱟᱜ ᱵᱷᱳᱨ ᱵᱟᱭᱵᱮᱞ ᱠᱷᱚᱱᱤᱧ ᱞᱟᱹᱭ ᱟᱯᱮᱭᱟ᱾ ᱮᱱᱛᱮ ᱱᱚᱣᱟ ᱤᱭᱟᱹ ᱛᱮᱜᱮ ᱱᱚᱣᱟ ᱪᱮᱱᱮᱞ ᱫᱚᱧ ᱵᱮᱱᱟᱣ ᱟᱠᱟᱫᱟ, ᱚᱠᱟᱴᱟᱜ ᱫᱚ ᱠᱟᱹᱦᱛᱩ ᱯᱩᱛᱷᱤ 16 ᱨᱮᱭᱟᱜ 2 ᱟᱨ 25 ᱨᱮᱭᱟᱜ ᱠᱟᱛᱷᱟ, ᱡᱮ ᱢᱤᱫ ᱦᱚᱲ ᱫᱚ ᱟᱭᱟᱜ ᱦᱚᱨ ᱥᱟᱯᱷᱟ ᱜᱮᱭ ᱢᱮᱛᱟᱜᱼᱟ, ᱢᱮᱱᱠᱷᱟᱱ ᱢᱩᱪᱟᱹᱫ ᱨᱮᱫᱚ ᱢᱚᱨᱚᱱ ᱠᱟᱱᱟ᱾ ᱥᱟᱹᱨᱤᱜᱮ ᱟᱵᱚ ᱟᱯᱱᱟᱨ ᱛᱮ ᱴᱷᱤᱠ ᱵᱚᱱ ᱢᱮᱛᱟᱜᱼᱟ, ᱟᱨ ᱢᱩᱪᱟᱹᱫ ᱨᱮ ᱦᱚᱭᱛᱳ ᱢᱚᱨᱚᱱ ᱦᱩᱭ ᱫᱟᱲᱮᱭᱟᱜᱼᱟ᱾ ᱚᱱᱟᱛᱮ ᱱᱤᱛ ᱜᱮ ᱱᱚᱣᱟ ᱠᱚ ᱨᱮᱭᱟᱜ ᱠᱟᱹᱴᱤᱡ ᱠᱟᱹᱴᱤᱡ ᱵᱩᱡᱷᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ, ᱡᱮᱢᱚᱱ ᱟᱵᱚᱣᱟᱜ ᱡᱤᱣᱤ ᱠᱚᱵᱚᱱ ᱵᱟᱧᱪᱟᱣ ᱫᱟᱲᱮᱭᱟᱜ᱾ ᱱᱤᱭᱟᱹ ᱞᱟᱹᱭ ᱠᱟᱛᱮ ᱤᱧ ᱢᱩᱪᱟᱹᱫ ᱠᱮᱫᱟ᱾ ᱤᱥᱚᱨ ᱜᱮ ᱵᱷᱚᱨ ᱟᱨᱮ ᱜᱚᱲᱚ ᱟᱵᱚᱱ ᱢᱟ ᱱᱚᱣᱟ ᱵᱷᱟᱹᱜᱤ ᱥᱚᱢᱵᱟᱫ ᱥᱮᱫ ᱛᱮ, ᱡᱤᱥᱩ ᱧᱩᱛᱩᱢ ᱛᱮ ᱡᱚᱛᱚ ᱠᱚ᱾